ᱵᱩᱨᱩ ᱡᱟᱦᱮᱨ, ᱚᱱᱚᱞᱤᱭᱟᱹ ᱫᱚᱥᱟᱨ ᱠᱟᱞᱮᱭᱟ᱾ ᱡᱟᱦᱮᱨ ᱠᱷᱚᱸᱰ ᱫᱤᱥᱚᱢ ᱨᱤᱱᱤᱡ ᱢᱤᱫ ᱫᱤᱞ ᱫᱟᱲᱮᱭᱟᱱ ᱡᱩᱣᱟᱹᱱ, ᱧᱩᱛᱩᱢ ᱛᱟᱭ ᱵᱩᱨᱩ ᱥᱚᱨᱮᱱ᱾ ᱜᱚ-ᱵᱟᱵᱟ ᱵᱮᱜᱚᱨ ᱵᱩᱨᱩ ᱨᱮᱱ ᱚᱠᱚᱭ ᱦᱚᱸ ᱵᱟᱹᱱᱩᱜ ᱠᱚᱣᱟ᱾ ᱵᱩᱨᱩ ᱛᱟᱠᱚ ᱟᱹᱰᱤ ᱠᱚ ᱨᱮᱸᱜᱮᱡᱼᱟ, ᱢᱮᱱᱠᱷᱟᱱ ᱚᱞᱪᱤᱠᱤ ᱯᱟᱥᱱᱟᱣ ᱥᱮᱞᱮᱫ ᱨᱮᱫᱚ ᱞᱮᱛᱟᱲ ᱜᱮ ᱡᱚᱯᱲᱟᱣ ᱮ ᱛᱟᱦᱮᱸ ᱠᱟᱱᱟ᱾ ᱢᱤᱫ ᱡᱚᱠᱷᱮᱡ BSF ᱨᱮ ᱦᱚᱲ ᱠᱚ ᱦᱟᱛᱟᱣᱮᱫ ᱠᱚ ᱛᱟᱦᱮᱸᱫ᱾ ᱩᱱ ᱚᱠᱛᱚ ᱵᱩᱨᱩ ᱚᱱᱟ ᱨᱮᱭ ᱞᱟᱭᱤᱱ ᱠᱮᱫ ᱠᱷᱟᱱ BSF ᱠᱟᱹᱢᱤ ᱨᱮᱭ ᱵᱟᱦᱟᱞ ᱮᱱᱟ᱾ ᱜᱚ-ᱵᱟᱵᱟᱣᱟᱜ ᱠᱩᱥᱤ ᱵᱟᱝ ᱛᱟᱦᱮᱸ ᱠᱟᱱ ᱨᱮᱦᱚᱸ ᱵᱩᱨᱩ BSF ᱨᱮ ᱠᱟᱹᱢᱤ ᱞᱮᱠᱟᱛᱮ ᱟᱥᱟᱢ ᱯᱚᱱᱚᱛ ᱮ ᱪᱟᱞᱟᱣ ᱞᱮᱱᱟ᱾ ᱟᱥᱟᱢ ᱨᱮ ᱵᱩᱨᱩ ᱞᱮᱠᱟᱱ ᱟᱹᱰᱤ ᱟᱛᱷᱟᱢ ᱠᱚ ᱦᱮᱡ ᱥᱮᱴᱮᱨᱮᱱ ᱠᱷᱟᱱ ᱜᱟᱛᱮ ᱧᱟᱢ ᱛᱮᱫᱚ ᱵᱩᱨᱩ ᱵᱟᱭ ᱟᱱᱟᱴ ᱞᱮᱱᱟ᱾ ᱵᱩᱨᱩ ᱟᱠᱚ ᱫᱚᱞ ᱨᱮᱜᱮ ᱮᱵᱷᱮᱱ ᱦᱟᱸᱥᱫᱟᱜ ᱧᱩᱛᱩᱢᱟᱱ ᱢᱤᱫ ᱡᱩᱣᱟᱹᱱ ᱥᱟᱶ ᱮ ᱩᱯᱨᱩᱢᱮᱱᱟ, ᱥᱟᱶᱛᱮ ᱜᱟᱛᱮ ᱦᱚᱸᱠᱤᱱ ᱜᱟᱛᱮ ᱥᱟᱹᱨᱤᱭᱮᱱᱟ᱾ ᱩᱱ ᱠᱷᱚᱱ ᱟᱹᱠᱤᱱ ᱫᱚ ᱜᱟᱛᱮ ᱢᱮᱱ ᱛᱮᱜᱮ ᱠᱤᱱ ᱦᱚᱦᱚ ᱡᱚᱝᱟ᱾ ᱜᱟᱛᱮ ᱥᱟᱹᱜᱟᱹᱭ ᱱᱩᱱᱟᱹᱝ ᱜᱮ ᱥᱟᱝ ᱱᱟᱹᱲᱤ ᱵᱟᱸᱫᱚ ᱱᱟᱹᱲᱤ ᱞᱮᱠᱟ ᱛᱚᱯᱚᱞ ᱟᱠᱟᱱᱟ ᱡᱮ ᱚᱠᱚᱭ ᱦᱚᱸ ᱚᱠᱚᱭ ᱢᱤᱫ ᱵᱮᱲᱟ ᱵᱟᱝ ᱧᱮᱯᱮᱞ ᱠᱟᱛᱮᱫ ᱵᱟᱝ ᱠᱤᱱ ᱛᱟᱦᱮᱸ ᱫᱟᱲᱮᱭᱟᱜᱼᱟ᱾ ᱮᱵᱷᱮᱱᱟᱜ ᱚᱲᱟᱜ ᱫᱚ ᱟᱥᱟᱢ ᱯᱚᱱᱚᱛ ᱨᱮᱱᱟᱜ ᱠᱟᱥᱤᱰᱤ ᱟᱛᱳ ᱨᱮ᱾ ᱯᱷᱟᱹᱜᱩᱱ ᱵᱚᱸᱜᱟ, ᱵᱟᱦᱟ ᱵᱚᱸᱜᱟ ᱫᱤᱱ ᱥᱮᱴᱮᱨᱮᱱ ᱠᱷᱟᱱ ᱢᱤᱫ ᱫᱤᱱ ᱮᱵᱷᱮᱱ ᱵᱩᱨᱩᱭ ᱢᱮᱛᱟᱫᱮᱭᱟ, "ᱜᱟᱛᱮ, ᱯᱷᱟᱹᱜᱩᱱ ᱵᱚᱸᱜᱟ ᱠᱩᱱᱟᱹᱢᱤ ᱨᱮ ᱟᱞᱮ ᱵᱟᱦᱟ ᱵᱚᱸᱜᱟᱜ ᱠᱟᱱᱟᱞᱮ, ᱱᱮᱣᱛᱟ ᱛᱟᱦᱮᱸᱭᱮᱱᱟ᱾ ᱩᱱ ᱦᱤᱞᱳᱜ ᱜᱮ ᱟᱞᱮ ᱴᱷᱮᱱᱤᱧ ᱤᱫᱤ ᱢᱮᱭᱟ᱾" ᱢᱮᱱᱠᱷᱟᱱ ᱱᱚᱛᱮ ᱵᱩᱨᱩ ᱟᱡ ᱜᱚ-ᱵᱟᱵᱟ ᱥᱟᱶ ᱰᱷᱮᱨ ᱫᱤᱱ ᱜᱮ ᱵᱟᱭ ᱧᱟᱯᱟᱢ ᱟᱠᱟᱱ ᱠᱷᱟᱹᱛᱤᱨ ᱢᱚᱱᱮ ᱡᱤᱣᱤ ᱜᱚ-ᱵᱟᱵᱟ ᱥᱟᱶ ᱧᱟᱯᱟᱢ ᱞᱟᱹᱜᱤᱫ ᱡᱟᱜᱽᱢᱟᱜᱟᱣ ᱮᱱ ᱛᱟᱭᱟ᱾ ᱤᱱᱟᱹᱛᱮ ᱵᱟᱝ ᱵᱤᱞᱚᱢ ᱠᱟᱛᱮᱫ ᱪᱷᱩᱴᱤ ᱦᱟᱛᱟᱣ ᱠᱟᱛᱮᱫ ᱡᱟᱦᱮᱨ ᱠᱷᱚᱸᱰ ᱫᱤᱥᱚᱢ ᱮ ᱦᱮᱡ ᱮᱱᱟ ᱟᱨ ᱜᱚ-ᱵᱟᱵᱟ ᱥᱟᱶ ᱮ ᱧᱟᱯᱟᱢ ᱮᱱᱟ᱾ ᱜᱚ-ᱵᱟᱵᱟ ᱛᱟᱹᱠᱤᱱ ᱦᱚᱸ ᱢᱤᱫᱴᱟᱝ ᱜᱮ ᱥᱟᱫᱷᱮᱨ ᱦᱚᱯᱚᱱ ᱟᱹᱰᱤ ᱫᱤᱱ ᱵᱟᱫᱽ ᱨᱮ ᱧᱟᱢ ᱠᱮᱫᱮ ᱠᱷᱟᱱ ᱫᱚᱢᱮ ᱠᱤᱱ ᱨᱟᱹᱥᱠᱟᱹᱭᱮᱱᱟ᱾ ᱢᱮᱱᱠᱷᱟᱱ ᱰᱷᱮᱨ ᱫᱤᱱ ᱪᱷᱩᱴᱤ ᱵᱟᱝ ᱧᱟᱢ ᱠᱷᱟᱹᱛᱤᱨ ᱜᱚ-ᱵᱟᱵᱟ ᱥᱟᱶ ᱰᱷᱮᱨ ᱫᱤᱱ ᱵᱩᱨᱩ ᱵᱟᱭ ᱛᱟᱦᱮᱸ ᱫᱟᱲᱮᱭᱟᱫᱟ᱾ ᱤᱱᱟᱹᱛᱮ ᱟᱨᱦᱚᱸ ᱟᱥᱟᱢ ᱯᱚᱱᱚᱛ ᱛᱮ ᱨᱩᱣᱟᱹᱲ ᱥᱮᱱ ᱦᱩᱭᱮᱱ ᱛᱟᱭᱟ᱾